ᱛᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱮᱦᱮᱧ ᱯᱮ ᱧᱮᱞ ᱧᱟᱢ ᱮᱫᱟ ᱟᱞᱮ ᱡᱚᱛᱚ ᱵᱞᱚᱜ ᱞᱮ ᱵᱮᱱᱟᱣ ᱮᱫᱟ᱾ ᱟᱨ ᱵᱞᱚᱜ ᱨᱮᱭᱟᱜ ᱢᱮᱱ ᱵᱤᱥᱚᱭ ᱫᱚ ᱦᱩᱭᱩᱜ ᱠᱟᱱᱟ ᱟᱞᱮᱭᱟᱜ ᱦᱚᱭ ᱫᱟᱜ ᱦᱤᱡᱩᱜ ᱠᱟᱱᱟ᱾ ᱟᱨ ᱱᱚᱛᱮ ᱧᱮᱞ ᱢᱮ, ᱟᱹᱰᱤ ᱨᱚᱠᱚᱢ ᱦᱚᱭ ᱫᱟᱜ᱾ ᱟᱨ ᱱᱚᱛᱮ ᱩᱞ ᱫᱟᱨᱮ ᱠᱚ ᱞᱟᱲᱟᱜ ᱠᱟᱱᱟ᱾ ᱟᱨ ᱟᱹᱰᱤ ᱢᱟᱨᱟᱝ ᱤᱭᱟᱹ, ᱪᱮᱫ ᱠᱚ ᱢᱮᱱᱟ, ᱤᱭᱟᱹ ᱥᱤᱛᱩᱝ ᱦᱚᱸ, ᱤᱭᱟᱹ ᱨᱤᱢᱤᱞ ᱠᱟᱫᱟ ᱟᱹᱰᱤ, ᱟᱹᱰᱤ, ᱟᱹᱰᱤ ᱞᱟᱹᱴᱩ᱾ ᱦᱟᱱᱟ ᱦᱟᱱᱛᱮ ᱨᱤᱢᱤᱞ ᱛᱟᱦᱮᱸ ᱠᱟᱱᱟ, ᱵᱟᱹᱭ ᱵᱟᱹᱭ ᱛᱮ ᱦᱟᱱᱟ ᱦᱟᱱᱛᱮ ᱪᱟᱞᱟᱣ ᱮᱱᱟ᱾ ᱟᱞᱮ ᱫᱚᱞᱮ ᱢᱮᱱᱮᱫ ᱠᱟᱱ ᱛᱟᱦᱮᱱᱟ ᱟᱞᱮ ᱥᱮᱫ ᱦᱤᱡᱩᱜᱼᱟ, ᱠᱤᱱᱛᱩ ᱫᱟᱜ ᱫᱚ ᱵᱟᱝ ᱦᱮᱡ ᱠᱟᱱᱟ ᱱᱤᱛ ᱦᱚᱸ, ᱠᱤᱱᱛᱩ ᱦᱚᱭ ᱫᱚ ᱦᱮᱡ ᱥᱮᱴᱮᱨ ᱮᱱᱟ᱾ ᱟᱨ ᱟᱞᱮ ᱫᱚ ᱚᱴᱟᱝ ᱪᱟᱞᱟᱜ ᱠᱟᱱᱟ, ᱚᱴᱟᱝ᱾ ᱟᱨᱮ ᱵᱟᱯ ᱨᱮ, ᱟᱨᱮ ᱵᱟᱯ ᱨᱮ, ᱟᱨᱮ ᱵᱟᱯ ᱨᱮ, ᱟᱨᱮ ᱵᱟᱯ ᱨᱮ, ᱟᱨᱮ ᱵᱟᱯ ᱨᱮ᱾ ᱟᱨ ᱦᱟᱹᱱᱤ ᱦᱟᱱᱛᱮ ᱟᱨ ᱢᱤᱫ ᱦᱚᱲ ᱵᱷᱞᱚᱜ ᱮ ᱛᱮᱭᱟᱨ ᱫᱟ, ᱟᱹᱰᱤ ᱢᱚᱡᱽ ᱥᱮᱞᱯᱷᱤ ᱥᱴᱤᱠ ᱛᱮ ᱥᱮᱞᱯᱷᱤ ᱞᱮᱠᱟ ᱵᱟᱭ ᱥᱮᱞᱯᱷᱤ ᱠᱟᱱᱟ᱾ ᱚᱸᱰᱮ ᱧᱮᱞ ᱯᱮ, ᱚᱱᱟ ᱵᱷᱤᱰᱤᱭᱳ ᱦᱟᱸᱜ ᱤᱭᱩᱴᱩᱵᱽ ᱨᱮ ᱡᱚᱠᱷᱚᱱ ᱨᱤᱞᱤᱡᱚᱜᱼᱟ, ᱚᱱᱮ ᱚᱱᱠᱟ ᱜᱮᱯᱮ ᱧᱮᱞ ᱧᱟᱢᱟ᱾ ᱚᱱᱟ ᱪᱮᱱᱮᱞ ᱨᱮᱭᱟᱜ ᱞᱤᱝᱠ ᱫᱚ ᱰᱤᱥᱠᱨᱤᱯᱥᱚᱱ ᱨᱮ ᱵᱟᱹᱧ ᱮᱢᱟ᱾ ᱦᱮᱸ, ᱟᱨ ᱚᱱᱮ ᱚᱱᱛᱮ ᱨᱚᱴᱮ ᱠᱚ ᱫᱚᱱ ᱠᱟᱱᱟ᱾ ᱟᱨ ᱛᱟᱨᱯᱚᱨ, ᱟᱪᱪᱷᱟ, ᱠᱮᱢᱮᱨᱟ ᱫᱚ ᱚᱠᱟ ᱥᱮᱫ ᱵᱤᱱ ᱥᱟᱵ ᱞᱮᱫᱟ ᱤᱧ ᱫᱚ? ᱟᱪᱪᱷᱟ, ᱡᱟᱭᱦᱳᱠ᱾ ᱠᱮᱢᱮᱨᱟ ᱪᱟᱞᱟᱜ ᱠᱟᱱ ᱜᱮᱭᱟ᱾ ᱦᱳᱭ, ᱪᱟᱞᱟᱜ ᱠᱟᱱ ᱜᱮᱭᱟ᱾ 1 ᱢᱤᱱᱤᱴ 2 ᱥᱮᱠᱮᱱᱰ, 25 ᱥᱮᱠᱮᱱᱰ᱾ ᱟᱨ ᱚᱱᱮ ᱧᱮᱞ ᱯᱮ, ᱦᱩᱲᱩ ᱜᱚᱰᱟ ᱟᱹᱰᱤ ᱢᱚᱡᱽ ᱞᱟᱲᱟᱜ ᱠᱟᱱᱟ᱾ ᱚᱱᱮ ᱧᱮᱞ ᱛᱟᱵᱚᱱ ᱯᱮ᱾ ᱚᱠᱚᱭᱟᱜ ᱦᱚᱭ ᱫᱚ? ᱚᱱᱟ, ᱚᱱᱟ, ᱟᱹᱰᱤ ᱢᱚᱡᱽ ᱞᱟᱲᱟᱜ ᱠᱟᱱᱟ᱾ ᱟᱨ ᱟᱞᱮ ᱦᱚᱸ ᱚᱱᱮ ᱚᱱᱠᱟ ᱢᱚᱴᱚᱨ ᱥᱟᱭᱠᱮᱞ ᱪᱟᱞᱟᱜ ᱠᱟᱱᱟ, ᱚᱱᱮ ᱚᱱᱠᱟ ᱛᱮ ᱦᱟᱯᱮ ᱡᱩᱢ ᱠᱟᱜ ᱞᱮᱜᱤᱧ᱾ ᱦᱟᱱᱟ, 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 ᱦᱟᱱᱟ᱾ ᱦᱚᱲ ᱠᱚ ᱫᱟᱹᱫᱟᱹᱲ ᱠᱟᱱᱟ ᱮᱞᱟᱠᱟ ᱠᱷᱚᱡ ᱢᱚᱴᱚᱨ ᱥᱟᱭᱠᱮᱞ ᱱᱤᱭᱮ᱾ ᱩᱱᱤ ᱟᱨ ᱢᱤᱫ ᱦᱚᱲ ᱦᱟᱱᱟ ᱦᱟᱱᱛᱮ᱾ ᱧᱮᱞᱮ ᱵᱤᱱ ᱦᱟᱲᱟᱢ, ᱩᱱᱤ ᱜᱚᱡᱚᱜᱼᱟᱭ ᱛᱤᱦᱤᱧ ᱫᱚ ᱯᱟᱥᱮ᱾ ᱩᱱᱤ ᱠᱩᱲᱤ ᱜᱮ ᱵᱟᱝ ᱧᱩᱨᱦᱟᱹᱜ ᱠᱟᱱ ᱛᱟᱭᱟ᱾ ᱟᱨ ᱤᱧᱟᱹᱜ ᱦᱚᱸ ᱠᱮᱢᱮᱨᱟ ᱟᱹᱰᱤ ᱛᱷᱟᱨᱛᱷᱟᱨᱟᱜ ᱠᱟᱱᱟ, ᱠᱟᱨᱚᱱ ᱤᱧ ᱦᱚᱸ ᱦᱚᱭ ᱛᱮᱧ ᱤᱭᱟᱹᱜ ᱠᱟᱱᱟ, ᱨᱟᱵᱟᱝᱚᱜ ᱠᱟᱱᱟ᱾ ᱟᱨ ᱧᱮᱞ ᱯᱮ ᱦᱟᱱᱮ ᱟᱹᱰᱤ ᱵᱚᱛᱚᱨ, ᱥᱚᱨᱵᱚᱱᱟᱥ᱾ ᱟᱨ ᱦᱚᱭ, ᱦᱚᱭ ᱠᱮᱫᱟ, ᱟᱨᱮ ᱵᱟᱯᱨᱮ᱾ ᱟᱨ ᱱᱚᱛᱮ ᱟᱞᱮ ᱨᱮᱱ ᱠᱷᱟᱹᱴᱟᱹᱨ ᱫᱟ ᱢᱮᱱᱟᱭᱟ, ᱩᱱᱤ ᱫᱚ ᱵᱟᱭ ᱵᱚᱛᱚᱨᱚᱜ ᱠᱟᱱᱟ᱾ ᱟᱵᱚᱨᱮᱱ ᱠᱷᱟᱹᱴᱟᱹᱨ ᱫᱟ, ᱩᱱᱤ ᱫᱚ ᱵᱟᱭ ᱵᱚᱛᱚᱨᱚᱜᱼᱟ, ᱩᱱᱤ ᱫᱚ ᱤᱭᱟᱹ, ᱪᱮᱫ ᱠᱟᱱᱟ ᱵᱟᱝ ᱫᱚ ᱤᱭᱟᱹ? ᱠᱷᱟᱹᱴᱟᱹᱨ ᱫᱟ ᱠᱟᱱᱟᱭ᱾ ᱱᱩᱭ ᱧᱮᱞᱮ ᱯᱮ ᱚᱸᱰᱮ, ᱦᱟᱱᱛᱮ ᱦᱚᱭ ᱪᱮᱫ ᱞᱮᱠᱟ ᱦᱚᱭ ᱫᱟᱜ ᱦᱤᱡᱩᱜ ᱠᱟᱱ᱾ ᱮᱱᱦᱚᱸ ᱱᱩᱭ ᱦᱚᱲ ᱧᱮᱞᱮ ᱯᱮ ᱫᱩᱲᱩᱵ ᱠᱟᱱᱟ ᱩᱞ ᱵᱟᱜᱟᱱ ᱨᱮ᱾ ᱪᱮᱫ ᱪᱚ ᱯᱟᱥᱮᱡ ᱱᱩᱭᱟᱜ ᱟᱨᱠᱤ ᱢᱚᱛᱞᱚᱵ ᱢᱮᱱᱟᱜ ᱛᱟᱭᱟ ᱱᱚᱰᱮ᱾ ᱩᱱᱤᱭᱟᱜ ᱡᱤᱣᱤ ᱨᱮ ᱵᱚᱛᱚᱨ ᱜᱮ ᱵᱟᱹᱱᱩᱜ ᱛᱟᱭᱟ᱾ ᱪᱮᱫᱟᱜ ᱡᱮ ᱩᱱᱤᱭᱟᱜ ᱡᱤᱣᱤ ᱜᱮ ᱵᱟᱹᱱᱩᱜ ᱛᱟᱭᱟ᱾ ᱪᱮᱫ ᱟᱨ ᱵᱚᱛᱚᱨᱚᱜᱼᱟ? ᱨᱤᱢᱤᱞ ᱫᱚ ᱦᱟᱱᱛᱮ ᱪᱟᱞᱟᱜ ᱠᱟᱱᱟ ᱡᱚᱡᱚᱢ ᱟᱲᱮ, ᱚᱱᱟ ᱫᱚ ᱦᱩᱭᱩᱜ ᱠᱟᱱᱟ ᱯᱩᱨᱩᱵ ᱥᱮᱫ, ᱟᱨ ᱱᱚᱣᱟ ᱫᱚ ᱩᱛᱛᱚᱨ ᱥᱮᱫ, ᱟᱨ ᱦᱟᱱᱟ ᱫᱚ ᱫᱚᱠᱠᱷᱤᱱ ᱫᱚ ᱦᱟᱱᱛᱮ, ᱟᱨ ᱚᱱᱟ ᱫᱚ ᱚᱠᱟ ᱥᱮᱫ ᱠᱟᱱᱟ, ᱚᱱᱟ ᱫᱚ ᱠᱚᱢᱮᱱᱴ ᱨᱮ ᱞᱟᱹᱭ ᱢᱮ᱾ ᱦᱮᱸ᱾ ᱥᱩᱱᱩᱢ ᱜᱮ ᱡᱚᱨᱟᱭ ᱛᱤᱧᱟᱹ᱾ ᱟᱨ ᱱᱩᱭ ᱟᱞᱮᱨᱮᱱ ᱢᱟᱱᱚᱛᱟᱱ ᱮᱠᱴᱚᱨ ᱠᱟᱱᱟᱭ᱾ ᱦᱮᱞᱳ ᱜᱟᱭᱥ, ᱥᱟᱵᱥᱠᱨᱟᱭᱤᱵ ᱛᱟᱵᱚᱱ ᱯᱮ᱾ ᱟᱯᱮ ᱛᱟᱞᱟᱨᱮ ᱥᱚᱦᱚᱨ ᱥᱮᱴᱮᱨ ᱠᱟᱹᱱᱟᱹᱧ ᱤᱧ ᱫᱚ, ᱛᱤᱱᱟᱹᱜ ᱞᱟᱹᱴᱩ ᱦᱚᱭ᱾ ᱟᱨ ᱱᱩᱭ ᱟᱨ ᱢᱤᱫᱴᱮᱱ ᱠᱮᱢᱮᱨᱟ ᱦᱚᱲ, ᱠᱮᱢᱮᱨᱟᱢᱮᱱ, ᱤᱧ ᱮ ᱵᱷᱤᱰᱤᱭᱳ ᱤᱫᱤᱧ ᱠᱟᱱᱟ᱾ ᱚᱱᱟ ᱵᱷᱤᱰᱤᱭᱳ ᱨᱮ ᱤᱧ ᱯᱮ ᱧᱮᱞ ᱧᱟᱢᱤᱧᱟ, ᱟᱹᱰᱤ ᱢᱚᱡᱽ ᱤᱧ ᱧᱮᱞᱚᱜ ᱠᱟᱱᱟ᱾ ᱳ ᱡᱷᱟᱠᱟᱥ, ᱞᱟᱭᱤᱠ ᱭᱩ᱾ ᱟᱨ ᱦᱟᱱᱟᱱᱛᱮ ᱟᱹᱰᱤ ᱢᱚᱡᱽ ᱨᱤᱢᱤᱞ ᱠᱟᱫᱟ, ᱟᱨ ᱦᱟᱱᱟᱱᱛᱮ ᱩᱞ ᱫᱟᱨᱮ ᱠᱚ ᱞᱟᱲᱟᱜ ᱠᱟᱱᱟ, ᱟᱨ ᱚᱱᱮ ᱩᱞ ᱠᱚ ᱵᱟᱦᱟ ᱠᱟᱱᱟ᱾ ᱵᱟᱨ ᱯᱮ ᱫᱤᱱ ᱯᱚᱨ ᱩᱞ ᱡᱚᱜᱼᱟ, ᱛᱟᱨᱯᱚᱨᱮ ᱵᱤᱞᱤᱜᱼᱟ, ᱛᱟᱨᱯᱚᱨᱮ ᱟᱹᱠᱷᱨᱤᱧᱟ᱾ ᱟᱨ ᱟᱹᱠᱷᱨᱤᱧ ᱞᱟᱦᱟ ᱨᱮᱜᱮ ᱡᱩᱫᱤ ᱟᱞᱮ ᱞᱮ ᱠᱩᱢᱵᱽᱲᱩᱭ ᱞᱮᱠᱷᱟᱡ ᱫᱚ ᱵᱟᱠᱚ ᱟᱹᱠᱷᱨᱤᱧ ᱫᱟᱲᱮᱭᱟᱜᱼᱟ᱾ ᱪᱮᱫ? ᱟᱨ ᱟᱞᱮ ᱞᱮ ᱠᱩᱢᱵᱽᱲᱩ ᱠᱟᱛᱮ ᱡᱚᱢᱟ᱾ ᱟᱞᱮᱭᱟᱜ ᱵᱩᱫᱽᱫᱷᱤ ᱧᱮᱞ ᱠᱮᱫᱟ ᱯᱮ? ᱟᱯᱮᱭᱟᱜ ᱢᱟ ᱵᱩᱫᱽᱫᱷᱤ ᱵᱟᱹᱱᱩᱜ ᱛᱟᱯᱮ᱾ ᱠᱟᱨᱚᱱ ᱟᱞᱮ ᱫᱚ ᱥᱟᱭᱛᱟᱱ ᱜᱮᱭᱟᱞᱮ᱾ ᱳᱭ, ᱱᱩᱭ ᱠᱮᱢᱮᱨᱟᱢᱮᱱ, ᱠᱮᱢᱮᱨᱟᱢᱮᱱ᱾ ᱪᱤᱠᱟᱹᱜ ᱠᱟᱱᱟᱢ ᱭᱟ? ᱳᱭ, ᱤᱧ ᱢᱟᱧ ᱫᱚᱫᱚᱱ ᱠᱟᱱ᱾ ᱛᱟᱨᱯᱚᱨ ᱵᱷᱤᱰᱤᱭᱳ ᱟᱹᱰᱤ ᱢᱚᱡᱽ ᱧᱮᱞᱚᱜ ᱠᱟᱱᱟ᱾ ᱟᱨ ᱦᱟᱱᱟ ᱱᱟᱛᱮ ᱪᱮᱬᱮ ᱠᱚ ᱩᱰᱟᱹᱜ ᱠᱟᱱᱟ᱾ 1X, 2X, 5X᱾ ᱛᱟᱨᱯᱚᱨ ᱪᱮᱬᱮ ᱠᱚ ᱫᱟᱹᱲ ᱵᱟᱲᱟᱣ ᱠᱟᱱᱟ ᱤᱭᱟᱹ ᱨᱮ, ᱠᱟᱨᱮᱱᱴ ᱠᱷᱩᱱᱴᱤ, ᱤᱭᱟᱹ, ᱛᱟᱨ ᱤᱭᱟᱹ᱾ ᱟᱨ ᱩᱱᱠᱤᱱ ᱵᱟᱨᱭᱟ ᱪᱮᱬᱮ ᱟᱹᱰᱤ ᱠᱚᱨᱮ ᱯᱷᱳᱠᱟᱥ ᱫᱚ ᱦᱟᱱᱠᱟᱱ ᱦᱟᱱᱠᱟᱱ ᱪᱟᱞᱟᱣ ᱱᱟᱠᱤᱱ᱾ ᱚᱠᱟᱨᱮ ᱜᱮᱰᱮ? ᱦᱟᱱᱮ ᱚᱱᱛᱮ ᱨᱮ ᱛᱟᱦᱮᱸ ᱞᱮᱱᱟ᱾ ᱚᱠᱟᱭᱱᱟᱭ? ᱟᱫ ᱱᱟᱭ᱾ ᱚᱠᱟᱭᱱᱟᱭ? ᱜᱮᱰᱮ ᱠᱚ ᱟᱫᱚᱜ ᱠᱟᱱᱟ ᱦᱩᱲᱩ ᱜᱚᱰᱟ ᱨᱮ᱾ ᱟᱫ ᱪᱟᱵᱟᱭᱮᱱᱟ ᱠᱚ᱾ ᱟᱨ ᱟᱹᱰᱤ ᱨᱟᱵᱟᱝ ᱜᱮ ᱦᱚᱭ ᱫᱟ᱾ ᱟᱨ ᱱᱤᱛᱚᱜ ᱫᱚ ᱫᱟᱜ ᱫᱟᱭ ᱥᱮ ᱚᱠᱚᱭ ᱵᱟᱲᱟᱭ ᱵᱟᱝ, ᱚᱱᱠᱟ ᱜᱮ ᱵᱩᱡᱷᱟᱹᱜ ᱠᱟᱱᱟ, ᱢᱮᱱᱠᱷᱟᱱ ᱚᱱᱠᱟ ᱫᱚ ᱵᱟᱝ ᱠᱟᱱᱟ᱾ ᱟᱨ ᱱᱩᱭ ᱠᱮᱢᱮᱨᱟᱢᱮᱱ ᱠᱮᱢᱮᱨᱟ ᱛᱤᱸᱜᱩ ᱠᱷᱟᱲᱟ ᱠᱟᱛᱮ ᱵᱷᱤᱰᱤᱭᱳ ᱤᱫᱤᱧ ᱠᱟᱱᱟ᱾ ᱟᱹᱰᱤ ᱱᱟᱯᱟᱭ ᱜᱮ ᱧᱮᱞᱚᱜ ᱠᱟᱱᱟ, ᱤᱧ ᱦᱚᱸ ᱟᱹᱰᱤ ᱢᱚᱡᱽ ᱜᱤᱧ ᱧᱮᱞᱚᱜ ᱠᱟᱱᱟ᱾ ᱟᱨ ᱱᱩᱭ ᱟᱨᱟᱜ ᱩᱞᱴᱟ ᱪᱟᱞᱟᱜ ᱠᱟᱱᱟ, ᱦᱟᱱᱮ ᱦᱟᱱᱮ ᱟᱨᱟᱜ ᱵᱮᱜᱽ ᱟᱨ ᱱᱩᱭ ᱟᱞᱮ ᱨᱮ᱾ ᱛᱟᱨᱯᱚᱨ ᱱᱩᱭ ᱟᱞᱮ ᱨᱮᱱ ᱠᱷᱟᱹᱰᱟᱨ ᱫᱟ, ᱮᱱᱦᱚᱸ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱩᱭ ᱫᱚ ᱟᱹᱰᱤ ᱢᱚᱡᱽ ᱜᱮ ᱞᱟᱸᱫᱟᱭᱮᱫᱟ, ᱠᱟᱨᱚᱱ ᱟᱯᱮ ᱟᱹᱰᱤ ᱢᱚᱡᱽ ᱯᱮ ᱞᱟᱭᱤᱠ ᱵᱟᱯᱮ ᱮᱢᱚᱜ ᱠᱟᱱᱟ᱾ ᱠᱟᱱ ᱛᱟᱭᱟ ᱥᱮ ᱪᱮᱫ? ᱚᱱᱠᱟ ᱜᱮᱞᱮ ᱵᱩᱡᱷᱟᱹᱣ ᱫᱟ ᱥᱮ ᱪᱮᱫ? ᱳ, ᱨᱟᱵᱟᱝ ᱠᱟᱱᱟ, ᱨᱟᱵᱟᱝ ᱠᱟᱱᱟ᱾ ᱱᱩᱭ ᱦᱚᱲ ᱧᱮᱞᱚᱜ ᱯᱮ᱾ ᱟᱨ ᱱᱩᱭ ᱦᱚᱲ, ᱳ, ᱱᱩᱭ ᱫᱚ ᱠᱮᱢᱮᱨᱟ ᱤᱧ ᱫᱚ ᱠᱮᱢᱮᱨᱟᱢᱮᱱ ᱠᱟᱹᱱᱟᱹᱧ, ᱤᱧ ᱫᱚ ᱟᱞᱚᱢ ᱵᱷᱤᱰᱤᱭᱳ᱾ ᱱᱩᱭ ᱦᱚᱲ ᱧᱮᱞᱚᱜ ᱯᱮ᱾ ᱢᱚᱡᱽ ᱛᱮ ᱯᱷᱳᱠᱟᱥ ᱢᱮ᱾ ᱟᱨ ᱛᱤᱦᱤᱧ ᱤᱧ ᱟᱹᱰᱤ ᱨᱟᱵᱟᱝ ᱜᱤᱧ ᱟᱹᱭᱠᱟᱹᱣ ᱫᱟ, ᱠᱟᱨᱚᱱ ᱟᱹᱰᱤ ᱠᱟᱡᱟᱠ ᱮ ᱦᱚᱭ ᱫᱟ᱾ ᱦᱚᱭ ᱨᱮᱭᱟᱜ ᱥᱯᱤᱰ ᱫᱚ ᱦᱩᱭᱩᱜ ᱠᱟᱱᱟ 1200 ᱠᱤᱞᱳᱢᱤᱴᱟᱨ ᱯᱨᱚᱛᱤ ᱥᱮᱠᱮᱱᱰ᱾ ᱟᱨ ᱤᱧ ᱫᱚ ᱠᱷᱟᱹᱞᱤ ᱮᱠᱮᱱ ᱜᱚᱧᱡᱤ ᱦᱚᱨᱚᱜ ᱠᱟᱛᱮ ᱜᱤᱧ ᱦᱮᱡ ᱠᱟᱱᱟ, ᱚᱱᱟᱛᱮ ᱟᱹᱰᱤ ᱠᱟᱡᱟᱠ ᱤᱧ ᱛᱷᱟᱨᱛᱷᱟᱨᱟᱜ ᱠᱟᱱᱟ, ᱠᱟᱨᱚᱱ ᱤᱧ ᱫᱚ ᱡᱮᱠᱮᱴ, ᱥᱩᱭᱮᱴᱟᱨ, ᱯᱤᱪᱷᱚᱲᱤ ᱪᱮᱫ ᱦᱚᱸ ᱵᱟᱹᱧ ᱟᱹᱜᱩ ᱛᱚᱨᱟ ᱟᱠᱟᱫᱟ᱾ ᱟᱨ ᱱᱩᱭ ᱪᱮᱫ ᱠᱚᱪᱚᱭ ᱵᱷᱤᱰᱤᱭᱳᱭᱮᱫᱟ᱾ ᱨᱤᱢᱤᱞ ᱫᱚ ᱚᱠᱟ ᱪᱟᱵᱟᱭ ᱛᱟᱭᱟ? ᱨᱤᱢᱤᱞ ᱢᱟ ᱡᱚᱛᱚ ᱟᱫ ᱪᱟᱵᱟᱭᱮᱱ᱾ ᱨᱤᱢᱤᱞ ᱦᱟᱱᱮ ᱦᱟᱱᱛᱮ ᱛᱟᱦᱮᱸ ᱠᱟᱱᱟ, ᱦᱟᱱᱮ ᱦᱟᱱᱛᱮ ᱦᱟᱹᱯᱟᱹᱭ᱾ ᱢᱟ ᱛᱚᱵᱮ᱾ ᱨᱤᱢᱤᱞ ᱫᱚ᱾ ᱦᱮᱞᱳ ᱜᱟᱭᱤᱥ, ᱱᱚᱣᱟ ᱨᱤᱢᱤᱞ ᱫᱚ ᱟᱯᱮ ᱥᱮᱫ ᱥᱮᱱ ᱱᱟ᱾ ᱥᱚᱛᱚᱨᱠᱚ ᱛᱟᱦᱮᱱ ᱯᱮ, ᱢᱚᱡᱽ ᱛᱮ ᱛᱟᱦᱮᱱ ᱯᱮ, ᱚᱲᱟᱜ ᱠᱚ ᱡᱩᱛ ᱯᱮ, ᱛᱷᱟᱹᱨᱤ, ᱵᱟᱹᱴᱤ, ᱰᱟᱝᱨᱟ, ᱢᱮᱨᱚᱢ, ᱜᱟᱹᱭ, ᱪᱤᱞᱤ ᱠᱚ ᱡᱚᱛᱚ ᱟᱫᱮᱨ ᱠᱚᱯᱮ ᱩᱥᱟᱹᱨᱟ ᱛᱮ᱾ ᱫᱟᱜ ᱪᱟᱵᱟ ᱞᱮᱱ ᱜᱮ ᱛᱟᱵᱚᱱ ᱧᱤᱫᱟᱹ ᱦᱟᱸᱜ ᱱᱤᱭᱟᱹ ᱵᱷᱤᱰᱤᱭᱳ ᱞᱮ ᱟᱯᱞᱳᱰᱟ᱾ ᱟᱨ ᱱᱤᱛᱚᱜ ᱦᱟᱱᱮ ᱵᱷᱮᱱ ᱛᱮ ᱦᱚᱲ ᱠᱚ ᱨᱩᱣᱟᱹᱲ ᱦᱤᱡᱩᱜ ᱠᱟᱱᱟ, ᱠᱟᱨᱚᱱ ᱨᱤᱢᱤᱞ ᱫᱚ ᱟᱫ ᱪᱟᱵᱟᱭᱮᱱᱟ᱾ ᱡᱚᱛᱚ ᱦᱚᱲ ᱱᱤᱡᱮᱨᱟᱜ ᱜᱷᱚᱨ ᱚᱲᱟᱜ ᱫᱩᱣᱟᱹᱨ ᱨᱮᱠᱚ ᱨᱩᱣᱟᱹᱲ ᱦᱤᱡᱩᱜ ᱠᱟᱱᱟ᱾ ᱱᱤᱭᱟᱹ ᱫᱚ ᱟᱹᱰᱤ ᱢᱚᱡᱽ ᱠᱟᱛᱷᱟ ᱠᱟᱱᱟ᱾ ᱠᱟᱨᱚᱱ ᱫᱚ ᱦᱩᱭᱩᱜ ᱠᱟᱱᱟ, ᱢᱤᱫ ᱜᱷᱟᱹᱲᱤᱡ ᱞᱟᱦᱟ ᱨᱮᱜᱮ ᱵᱟᱨᱭᱟ ᱢᱚᱴᱚᱨ ᱥᱟᱭᱠᱮᱞ ᱛᱮ ᱦᱚᱲ ᱠᱚ ᱫᱟᱹᱲ ᱞᱮᱫᱟ, ᱮᱞᱟᱠᱟ ᱨᱮᱱ ᱡᱚᱛᱚ ᱦᱚᱲ ᱠᱚ ᱫᱟᱹᱲ ᱪᱟᱵᱟ ᱞᱮᱱᱟ᱾ ᱟᱨ ᱱᱤᱛᱚᱜ ᱫᱚ ᱵᱷᱮᱱ ᱛᱮᱠᱚ ᱨᱩᱣᱟᱹᱲ ᱦᱤᱡᱩᱜ ᱠᱟᱱᱟ᱾ ᱪᱮᱫ ᱭᱟ? ᱚᱠᱚᱨᱮ ᱭᱟ ᱤᱧᱟᱹᱜ ᱵᱷᱟᱜᱽ ᱫᱚ? ᱟᱨ ᱱᱩᱭ ᱠᱮᱢᱮᱨᱟ ᱫᱚ ᱵᱚᱱᱫᱚ ᱠᱮᱫᱟ᱾ ᱟᱨ ᱱᱤᱛᱚᱜ ᱫᱚ ᱧᱮᱞ ᱞᱟᱜᱟᱭ ᱫᱟᱞᱮ᱾ ᱟᱨ ᱚᱱᱟ ᱵᱷᱤᱰᱤᱭᱳ ᱫᱚ ᱤᱭᱩᱴᱤᱭᱩᱵ ᱨᱮᱯᱮ ᱧᱮᱞ ᱧᱟᱢᱟ, ᱡᱩᱫᱤ ᱟᱯᱞᱳᱰ ᱞᱮᱠᱷᱟᱱ᱾ ᱤᱭᱩᱴᱤᱭᱩᱵ ᱨᱮ ᱧᱩᱛᱩᱢ ᱞᱟᱹᱭ ᱠᱚ ᱢᱮ᱾ ᱧᱩᱛᱩᱢ ᱫᱚ ᱵᱟᱝ, ᱚᱱᱟ ᱢᱟ ᱤᱧᱤᱧ ᱟᱯᱞᱳᱰ, ᱚᱱᱟ ᱫᱚ ᱚᱠᱟ ᱨᱮᱢ ᱟᱯᱞᱳᱰᱟ, ᱚᱱᱟ ᱞᱟᱹᱭ ᱢᱮ᱾ ᱟᱫᱚ ᱥᱟᱵᱥᱠᱨᱟᱭᱤᱵ ᱛᱟᱵᱚᱱ ᱨᱮ᱾ ᱚᱱᱟ ᱟᱪᱪᱷᱟ, ᱱᱤᱭᱟᱹ ᱪᱮᱱᱮᱞ ᱨᱮᱜᱮ ᱯᱮ ᱧᱟᱢᱟ ᱦᱟᱸᱜ᱾ ᱢᱟ ᱛᱚᱵᱮ, ᱥᱮᱨᱢᱟ ᱫᱚᱭ ᱯᱷᱟᱸᱠᱟᱭᱮᱱᱟ, ᱪᱟᱸᱫᱚ ᱦᱚᱸᱭ ᱨᱟᱠᱟᱵ ᱮᱱᱟ, ᱟᱨ ᱧᱤᱫᱟᱹ ᱦᱚᱸ ᱟᱹᱣᱨᱤ ᱦᱤᱡᱩᱜᱼᱟ, ᱟᱨ ᱦᱚᱭ ᱦᱚᱸ ᱟᱹᱰᱤ ᱢᱚᱡᱽ ᱜᱮ ᱦᱚᱭ ᱫᱟ, ᱟᱨ ᱵᱷᱤᱰᱤᱭᱳ ᱦᱚᱸ ᱟᱹᱰᱤ ᱠᱟᱡᱟᱠ 8 ᱢᱤᱱᱤᱴ ᱦᱩᱭᱱᱟ᱾ ᱢᱟ ᱛᱚᱵᱮ, ᱡᱚᱦᱟᱨ᱾ ᱚᱱᱟ ᱥᱟᱭᱤᱰ ᱥᱟᱭᱤᱰ᱾